ᱥᱟᱱᱟᱢ ᱵᱷᱚᱸᱡᱽ ᱫᱤᱥᱚᱢ ᱨᱮᱱ ᱦᱚᱲ ᱱᱚᱰᱮ ᱠᱚ ᱥᱮᱞᱮᱫ ᱠᱟᱱᱟ ᱠᱚ, ᱥᱟᱶᱛᱮ ᱟᱭᱢᱟ ᱜᱚᱴᱟᱝ ᱦᱚᱲ ᱠᱚ ᱥᱟᱞᱟᱜ ᱦᱚᱸ ᱧᱟᱯᱟᱢ ᱦᱩᱭᱩᱜ ᱠᱟᱱᱟ᱾ ᱚᱱᱟᱜᱮ ᱚᱱᱟ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱝᱠᱟ ᱜᱮᱵᱚ ᱯᱨᱚᱛᱮᱠ ᱟᱹᱛᱩ ᱨᱮᱵᱚ ᱡᱩᱫᱤ ᱱᱚᱝᱠᱟ ᱜᱮᱵᱚ ᱡᱩᱢᱤᱫᱚᱜᱼᱟ ᱵᱚ, ᱛᱟᱦᱞᱮ ᱟᱵᱚᱣᱟᱜ ᱵᱷᱚᱸᱡᱽ ᱫᱤᱥᱚᱢ ᱢᱤᱫᱴᱮᱱ ᱰᱮᱵᱷᱞᱚᱯᱢᱮᱱᱴ ᱛᱮ ᱦᱩᱭ ᱫᱟᱲᱮᱭᱟᱜᱼᱟ᱾ ᱥᱟᱱᱟᱢ ᱵᱚᱭᱦᱟ ᱵᱚ ᱡᱩᱢᱤᱫᱚᱜ ᱢᱟ, ᱱᱚᱝᱠᱟ ᱜᱮ ᱟᱭᱢᱟ ᱜᱚᱴᱟᱝ ᱯᱨᱳᱜᱨᱟᱢ ᱦᱩᱭᱩᱜ ᱢᱟ, ᱟᱭᱢᱟ ᱜᱚᱴᱟᱝ ᱟᱨᱦᱚᱸ ᱦᱩᱭ ᱤᱫᱤᱜᱼᱟ ᱟᱵᱚᱣᱟᱜ ᱯᱨᱳᱜᱨᱟᱢ, ᱟᱵᱚᱣᱟᱜ ᱠᱟᱞᱪᱟᱨ ᱨᱮᱱᱟᱜ ᱯᱨᱳᱜᱨᱟᱢ ᱦᱚᱸ ᱰᱷᱮᱨ ᱤᱫᱤᱜᱼᱟ᱾ ᱢᱟ ᱛᱚᱵᱮ ᱥᱟᱱᱟᱢ ᱠᱚᱜᱮ ᱟᱨᱦᱚᱸ ᱱᱚᱣᱟ ᱤᱭᱩᱴᱩᱵᱽ ᱢᱟᱫᱽᱫᱷᱚᱢ ᱛᱮ ᱤᱧ ᱥᱟᱱᱟᱢ ᱠᱚᱜᱮᱧ ᱡᱚᱦᱟᱨ ᱟᱯᱮ ᱠᱟᱱᱟ᱾ ᱱᱩᱠᱤᱱ ᱦᱚᱸ ᱟᱵᱚ ᱱᱚᱣᱟ ᱵᱟᱭᱜᱚᱱᱵᱟᱲᱤ ᱵᱤᱵᱤ ᱠᱚᱞᱮᱡᱽ ᱡᱟᱯᱟᱜ ᱱᱚᱣᱟ ᱟᱵᱚ ᱠᱷᱚᱱ ᱠᱤᱱ ᱥᱮᱴᱮᱨ ᱟᱠᱟᱱᱟ, ᱵᱟᱭᱜᱚᱱᱵᱟᱲᱤ ᱯᱟᱠᱟᱯᱟᱠᱤ ᱠᱷᱚᱱ ᱠᱤᱱ ᱥᱮᱴᱮᱨ ᱟᱠᱟᱱᱟ ᱱᱩᱠᱤᱱ ᱜᱚᱢᱠᱮ ᱛᱟᱹᱠᱤᱱ᱾ ᱟᱨ ᱱᱩᱠᱤᱱ ᱱᱚᱣᱟ ᱯᱨᱟᱭᱤᱡᱽ ᱡᱚᱢ ᱵᱤᱥᱚᱭ ᱛᱮ, ᱟᱨ ᱱᱩᱠᱤᱱ ᱢᱤᱫᱴᱤᱡ ᱟᱹᱰᱤ ᱢᱟᱨᱟᱝ ᱮᱠᱴᱚᱨ ᱠᱟᱱᱟ ᱠᱤᱱ, ᱢᱤᱫᱴᱤᱡ ᱰᱟᱭᱞᱚᱜᱟᱨ ᱠᱟᱱᱟ ᱠᱤᱱ, ᱚᱱᱟ ᱥᱟᱶᱛᱮ ᱩᱱᱠᱤᱱ ᱢᱤᱫᱴᱤᱡ ᱰᱟᱭᱞᱚᱜ ᱢᱟᱲᱟᱝ ᱠᱤᱱ ᱠᱚᱨᱟᱣᱟ ᱞᱟᱸᱫᱟ ᱧᱚᱜ ᱠᱟᱛᱮᱫ ᱢᱤᱫᱴᱤᱡ ᱰᱟᱭᱞᱚᱜ, ᱤᱱᱟᱹ ᱥᱟᱶᱛᱮ ᱱᱚᱣᱟ ᱯᱨᱟᱭᱤᱡᱽ ᱡᱚᱢ ᱵᱤᱥᱚᱭ ᱛᱮᱠᱤᱱ ᱞᱟᱹᱭᱟ, ᱛᱤ ᱨᱮᱠᱤᱱ ᱥᱮᱴᱮᱨᱱᱟ, ᱪᱮᱫ ᱞᱮᱠᱟ ᱠᱤᱱ ᱥᱮᱴᱮᱨᱱᱟ, ᱚᱱᱟ ᱵᱮᱯᱟᱨ᱾ ᱢᱤᱫᱴᱤᱡ ᱟᱹᱵᱤᱱ ᱜᱚᱢᱠᱮ, ᱢᱤᱫᱴᱤᱡ ᱵᱤᱨᱟᱴ ᱵᱷᱤᱞᱤᱭᱟᱱ ᱰᱟᱭᱞᱚᱜ ᱞᱟᱹᱭ ᱛᱟᱵᱚᱱ ᱵᱤᱱ᱾ ᱵᱷᱤᱞᱤᱭᱟᱱ ᱰᱟᱭᱞᱚᱜ ᱛᱚ? ᱦᱳᱭ, ᱦᱳᱭ᱾ ᱵᱟᱥ᱾ ᱭᱟ, ᱮ ᱵᱟᱹᱡᱩᱱ! ᱛᱤᱨᱮ ᱤᱧ ᱥᱩᱨ ᱨᱮᱢ ᱦᱮᱡ ᱞᱮᱱᱠᱷᱟᱱ, ᱟᱢ ᱫᱚᱧ ᱠᱷᱟᱞᱟᱥ ᱜᱤᱰᱤ ᱠᱟᱢᱟ᱾ ᱦᱩᱭᱱᱟ᱾ ᱴᱷᱤᱠ ᱜᱮ, ᱱᱚᱣᱟ ᱦᱚᱞᱟ ᱟᱹᱵᱤᱱ ᱵᱤᱱ ᱥᱮᱴᱮᱨ ᱞᱮᱱᱟ, ᱡᱟᱦᱟᱸ ᱱᱚᱣᱟ ᱥᱤᱨᱯᱟᱹ ᱡᱚᱢ ᱤᱭᱟᱹ ᱨᱮ, ᱛᱚ ᱦᱚᱞᱟ ᱨᱮᱱᱟᱜ ᱢᱟᱦᱚᱞ ᱪᱮᱫ ᱞᱮᱠᱟ ᱛᱟᱦᱮᱸ ᱠᱟᱱᱟ ᱱᱚᱰᱮ? ᱯᱮᱲᱟ ᱦᱚᱲ ᱠᱚ ᱪᱮᱫ ᱞᱮᱠᱟ ᱠᱚ? ᱟᱹᱰᱤ ᱡᱟᱢᱠᱟᱣ ᱯᱩᱨᱟᱹ, ᱟᱹᱰᱤ ᱠᱷᱟᱛᱟᱨᱱᱟᱠ ᱯᱩᱨᱟᱹ, ᱯᱮᱲᱟ ᱠᱩᱲᱤ ᱠᱚ ᱯᱩᱨᱟᱹ᱾ ᱟᱵᱤᱱ ᱱᱚᱰᱮ ᱛᱤᱱᱟᱹᱜ ᱥᱟᱺᱜᱤᱧ ᱠᱷᱚᱱ ᱵᱤᱱ ᱦᱮᱡ ᱮᱱᱟ? ᱚᱱᱟ ᱛᱤᱱᱟᱹᱜ ᱯᱮᱲᱟ ᱠᱚ ᱟᱹᱵᱤᱱ ᱵᱤᱱ? ᱤᱧ ᱫᱚ ᱚᱲᱟᱜ ᱠᱷᱚᱱᱟᱜ ᱠᱟᱨᱥᱮᱥᱤ᱾ ᱦᱮᱸ᱾ ᱟᱹᱵᱤᱱ ᱛᱤᱱᱟᱹᱜ ᱦᱚᱨ ᱛᱮ ᱟᱹᱵᱤᱱ ᱛᱤᱱᱟᱹᱜ ᱵᱤᱱ ᱧᱟᱢ ᱞᱮᱫ ᱠᱚ ᱛᱟᱦᱮᱸᱫ? ᱦᱚᱨ ᱫᱚ ᱟᱹᱰᱤ ᱜᱟᱱ, ᱯᱩᱨᱟᱹ ᱢᱩᱸᱡ ᱩᱯᱤ ᱞᱮᱠᱟ᱾ ᱡᱮ ᱠᱤ ᱟᱹᱵᱤᱱ ᱫᱚ ᱦᱚᱞᱟ ᱢᱟᱱᱮ ᱮᱛᱚᱦᱚᱵ ᱵᱮᱲᱟ ᱨᱮᱜᱮ ᱵᱤᱱ ᱥᱮᱴᱮᱨ ᱠᱟᱱᱟ ᱥᱮ ᱟᱹᱭᱩᱵ? ᱵᱟᱝ, ᱟᱹᱞᱤᱧ ᱢᱟᱦᱫᱮᱨ ᱦᱤᱞᱳᱜ ᱨᱮ, ᱮᱰᱵᱷᱟᱱᱥ᱾ ᱮᱰᱵᱷᱟᱱᱥ᱾ ᱡᱟᱶᱟᱭ ᱦᱚᱴᱚ ᱠᱟᱜ ᱠᱟᱱᱟ᱾ ᱡᱟᱶᱟᱭ ᱛᱟᱠᱚ ᱫᱚ ᱚᱠᱟ ᱟᱹᱛᱩ ᱨᱮ? ᱟᱨ ᱱᱚᱰᱮ ᱜᱮ ᱚᱱᱟ ᱛᱟᱞᱟ ᱴᱚᱞᱟ᱾ ᱚᱸᱰᱮ᱾ ᱛᱟᱞᱟ ᱴᱚᱞᱟ᱾ ᱟᱨ ᱱᱚᱰᱮ᱾ ᱱᱚᱰᱮ ᱞᱮᱸᱰᱨᱟ ᱜᱮ᱾ ᱦᱳᱭ, ᱞᱮᱸᱰᱨᱟ ᱜᱮ᱾ ᱢᱟᱨᱟᱝ ᱴᱚᱞᱟ᱾ ᱥᱟᱶᱛᱮ ᱟᱹᱵᱤᱱ ᱢᱟ ᱱᱚᱜᱼᱚᱭ ᱡᱟᱛᱨᱟ ᱠᱚᱵᱤᱱ ᱧᱮᱞ ᱠᱮᱜᱼᱟ, ᱟᱹᱵᱤᱱ ᱢᱤᱫᱴᱤᱡ ᱵᱤᱨᱟᱴ ᱮᱠᱴᱚᱨ ᱠᱟᱱᱟ ᱵᱤᱱ᱾ ᱟᱫᱚ ᱱᱚᱜᱼᱚᱸᱰᱮ ᱡᱟᱦᱟᱸ ᱛᱤᱱᱟᱹᱝ ᱡᱟᱛᱨᱟ, ᱠᱮᱢᱨᱟᱢᱮᱱ ᱠᱟᱹᱴᱤᱡ ᱡᱟᱛᱨᱟ ᱥᱮᱱ ᱫᱮᱠᱷᱟᱣ ᱧᱚᱜ ᱵᱤᱱ᱾ ᱱᱚᱜᱼᱚᱭ ᱡᱮ ᱡᱟᱛᱨᱟ ᱧᱮᱞᱚᱜ ᱠᱟᱱᱟ, ᱥᱴᱮᱡᱽ ᱧᱮᱞᱚᱜ ᱠᱟᱱᱟ, ᱱᱚᱣᱟ ᱥᱴᱮᱡᱽ ᱨᱮ ᱡᱟᱦᱟᱸ ᱢᱮᱞᱟᱝᱠᱤ ᱪᱮᱛᱟᱱ ᱨᱮ ᱟᱹᱭᱩᱵ ᱡᱟᱦᱟᱸ ᱜᱟᱭᱟᱱ ᱠᱚ ᱫᱮᱠᱷᱟᱣ ᱦᱩᱭᱮᱱᱟ, ᱱᱚᱣᱟ ᱠᱚᱨᱮᱱᱟᱜ ᱚᱠᱚᱭᱟᱜ ᱢᱟᱱᱮ ᱯᱟᱨᱯᱷᱚᱨᱢᱮᱱᱥ ᱠᱟᱹᱴᱤᱡ ᱵᱮᱥ ᱵᱤᱱ ᱵᱩᱡᱷᱟᱹᱣ ᱠᱮᱜᱼᱟ? ᱛᱚᱵᱮ ᱛᱮᱦᱮᱧ ᱱᱚᱰᱮ ᱦᱮᱡ ᱠᱟᱛᱮ ᱟᱹᱰᱤ ᱠᱩᱥᱤ ᱵᱤᱱ ᱵᱩᱡᱷᱟᱹᱣᱮᱫᱼᱟ ᱟᱹᱵᱤᱱᱟᱜ ᱢᱮᱱ ᱦᱤᱥᱟᱹᱵ ᱛᱮ? ᱟᱹᱛᱩ ᱨᱮ ᱯᱨᱟᱭ ᱡᱚᱢ ᱥᱚᱢᱚᱭ ᱫᱚ ᱟᱹᱵᱤᱱ ᱠᱟᱹᱢᱤ ᱠᱚᱨᱮ ᱵᱤᱱ ᱛᱟᱦᱮᱸ ᱠᱟᱱᱟ, ᱩᱱᱟᱹᱜ ᱨᱟᱹᱥᱠᱟᱹ ᱵᱟᱹᱵᱤᱱ ᱵᱩᱡᱷᱟᱹᱣᱮᱫ ᱛᱟᱦᱮᱸᱫ, ᱟᱨ ᱛᱮᱦᱮᱧ ᱫᱚ ᱦᱮᱡ ᱠᱟᱛᱮ ᱡᱚᱢ ᱯᱮᱲᱟ ᱠᱚ ᱡᱟᱦᱟᱸ ᱵᱤᱱ ᱧᱮᱞ ᱵᱟᱲᱟᱭᱮᱫ ᱠᱚᱣᱟ, ᱱᱚᱰᱮ ᱨᱟᱹᱥᱠᱟᱹ ᱵᱤᱱ ᱵᱩᱡᱷᱟᱹᱣᱮᱫᱼᱟ᱾ ᱛᱚᱵᱮ ᱠᱷᱟᱱ ᱟᱨᱦᱚᱸ ᱫᱚᱥᱨᱟ ᱡᱩᱫᱤ ᱮᱴᱟᱜ ᱠᱚᱨᱮ ᱱᱚᱝᱠᱟ ᱜᱮ ᱯᱨᱟᱭᱤᱡᱽ ᱡᱚᱢ ᱠᱚ ᱞᱟᱹᱭ ᱵᱤᱱᱟ, ᱤᱱᱟᱹᱠᱷᱟᱱ ᱵᱤᱱ ᱪᱟᱞᱟᱜ ᱥᱟᱱᱟᱭᱮᱫ ᱵᱤᱱᱟ ᱪᱮ ᱵᱟᱝ? ᱟᱯᱮ ᱚᱠᱟ ᱠᱷᱚᱱᱟᱜ ᱱᱚᱰᱮ ᱯᱨᱟᱭᱤᱡᱽ ᱡᱚᱢ ᱦᱮᱯᱨᱟᱣ ᱛᱮᱯᱮ ᱦᱮᱡ ᱟᱠᱟᱱᱟ? ᱪᱷᱟᱴᱟᱝ ᱠᱷᱚᱱᱟᱜ ᱯᱮ ᱦᱮᱡ ᱟᱠᱟᱱᱟ᱾ ᱱᱚᱰᱮ ᱠᱷᱚᱱᱟᱜ ᱫᱚ ᱪᱷᱟᱴᱟᱝ ᱛᱤᱱᱟᱹᱜ ᱥᱟᱺᱜᱤᱧ ᱜᱟᱱ ᱦᱩᱭᱩᱜᱼᱟ? ᱞᱚᱜᱽᱵᱷᱚᱜᱽ 30 ᱠᱤᱞᱳᱢᱤᱴᱟᱨ ᱜᱟᱱ ᱦᱩᱭᱩᱜᱼᱟ ᱪᱮ? ᱱᱚᱰᱮ ᱠᱷᱚᱱᱟᱜ ᱢᱟᱲᱟᱝ ᱨᱮ, 2023 ᱨᱮ, ᱚᱸᱰᱮ ᱢᱟ ᱯᱨᱟᱭᱤᱡᱽ ᱡᱚᱢ ᱞᱟᱦᱟ ᱨᱮ ᱚᱠᱟ ᱠᱚᱨᱮ ᱯᱮ ᱪᱟᱞᱟᱣ ᱠᱟᱱᱟ? ᱚᱱᱟ ᱢᱟᱲᱟᱝ ᱨᱮᱫᱚ ᱩᱱᱟᱹᱜ ᱨᱟᱹᱥᱠᱟᱹ ᱵᱩᱡᱷᱟᱹᱜ ᱠᱟᱱ ᱛᱟᱦᱮᱸᱫ ᱪᱮ ᱱᱚᱰᱮ ᱛᱮᱦᱮᱧ ᱞᱮᱸᱰᱨᱟ ᱟᱹᱛᱩ ᱨᱮ ᱨᱟᱹᱥᱠᱟᱹ ᱵᱩᱡᱷᱟᱹᱜ ᱠᱟᱱᱟ? ᱛᱚ, ᱜᱚᱲᱟᱢᱟᱨᱟ ᱟᱹᱛᱩ ᱨᱮᱫᱚ ᱱᱮᱥ ᱥᱤᱨᱯᱟᱹ ᱥᱚᱢᱚᱭ ᱡᱚᱠᱷᱚᱱ ᱮ ᱫᱟᱜ ᱠᱮᱜᱼᱟ, ᱚᱱᱟ ᱠᱷᱟᱹᱛᱤᱨ ᱩᱱᱟᱹᱜ ᱨᱟᱹᱥᱠᱟᱹ ᱵᱟᱭ ᱵᱩᱡᱷᱟᱹᱜ ᱠᱟᱱᱟ᱾ ᱛᱚᱵᱮ ᱛᱮᱦᱮᱧ ᱫᱚ ᱵᱟᱭ ᱫᱟᱜᱮᱜᱼᱟ, ᱛᱚᱵᱮ ᱫᱚ ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ ᱟᱹᱵᱤᱱᱟᱜ ᱞᱟᱹᱭ ᱞᱮᱠᱟᱛᱮ᱾ ᱟᱹᱵᱤᱱ ᱯᱨᱟᱭᱤᱡᱽ ᱡᱚᱢ, ᱢᱤᱫᱴᱟᱝ ᱞᱤᱧ ᱠᱩᱞᱤ ᱵᱤᱱᱟ, ᱞᱟᱹᱭ ᱫᱟᱲᱮᱭᱟᱜ ᱠᱷᱟᱱ ᱵᱤᱱ ᱞᱟᱹᱭ ᱜᱮᱭᱟ, ᱯᱨᱟᱭᱤᱡᱽ ᱪᱮᱫᱟᱜ ᱠᱚ ᱡᱚᱢ ᱠᱟᱜᱼᱟ, ᱟᱹᱵᱤᱱᱟᱜ ᱩᱭᱦᱟᱹᱨ ᱛᱮ ᱞᱟᱹᱭ ᱵᱤᱱ ᱥᱮ᱾ ᱡᱚᱛᱚ ᱦᱚᱲ ᱥᱟᱞᱟᱜ ᱧᱮᱯᱮᱞ ᱞᱟᱹᱜᱤᱫ᱾ ᱱᱚᱣᱟ ᱟᱹᱰᱤ ᱱᱟᱯᱟᱭ ᱞᱟᱹᱱᱟᱹᱭ ᱠᱟᱱᱟ᱾ ᱯᱨᱟᱭᱤᱡᱽ ᱡᱚᱢ ᱞᱮᱱᱠᱷᱟᱱ ᱫᱚ ᱡᱚᱛᱚ ᱦᱚᱲ ᱡᱟᱦᱟᱸᱭ ᱜᱮ ᱫᱤᱥᱚᱢ ᱨᱮᱱ ᱦᱚᱲ ᱟᱹᱰᱤ ᱜᱟᱱ ᱠᱚ ᱦᱤᱡᱩᱜᱼᱟ ᱟᱨ ᱡᱚᱛᱚ ᱦᱚᱲ ᱥᱟᱞᱟᱜ ᱧᱮᱯᱮᱞ ᱞᱟᱹᱜᱤᱫ ᱠᱤᱱ ᱞᱟᱹᱭ ᱠᱮᱜᱼᱟ ᱱᱩᱠᱤᱱ ᱵᱤᱴᱤ ᱛᱟᱹᱠᱤᱱ᱾ ᱛᱚᱵᱮ ᱠᱷᱟᱱ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ ᱡᱮ ᱵᱟᱝ, ᱯᱨᱟᱭᱤᱡᱽ ᱡᱚᱢ ᱞᱮᱱᱠᱷᱟᱱ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱢᱮᱱᱟᱜᱼᱟ ᱟᱵᱚ ᱥᱩᱨ ᱥᱩᱯᱩᱨ ᱯᱮᱲᱟ ᱯᱨᱚᱵᱷᱩ ᱠᱚ ᱡᱟᱦᱟᱸ ᱛᱮ ᱵᱟᱝ ᱠᱚ ᱦᱮᱡ ᱥᱮᱴᱮᱨ ᱫᱟᱲᱮᱭᱟᱜᱼᱟ, ᱩᱱᱠᱩ ᱠᱚ ᱦᱮᱡ ᱥᱮᱴᱮᱨᱚᱜᱼᱟ᱾ ᱟᱨ ᱯᱨᱟᱭᱤᱡᱽ ᱡᱚᱢ ᱞᱮᱠᱷᱟᱱ ᱫᱚ ᱡᱚᱛᱚ ᱦᱚᱲ ᱯᱮᱲᱟ ᱠᱚᱠᱚ ᱦᱤᱡᱩᱜᱼᱟ, ᱱᱚᱣᱟ ᱠᱟᱛᱷᱟ ᱠᱤᱱ ᱞᱟᱹᱭ ᱠᱮᱜᱼᱟ᱾ ᱟᱹᱰᱤ ᱱᱟᱯᱟᱭ ᱜᱮ᱾ ᱚᱠᱟ ᱟᱹᱛᱩ ᱠᱷᱚᱱᱟᱜ ᱱᱚᱣᱟ ᱞᱮᱝᱲᱟ ᱱᱚᱜᱚᱨ ᱯᱨᱟᱭᱤᱡᱽ ᱡᱚᱢ ᱵᱤᱱ ᱦᱮᱡ ᱟᱠᱟᱱᱟ? ᱟᱪᱪᱷᱟ, ᱵᱤᱴᱤ, ᱠᱩᱞᱠᱩᱞᱤᱭᱟᱹ ᱫᱚ ᱱᱚᱰᱮ ᱠᱷᱚᱱᱟᱜ ᱛᱤᱱᱟᱹᱜ ᱥᱟᱺᱜᱤᱧᱟ? ᱟᱪᱪᱷᱟ, 10 ᱠᱤᱞᱳᱢᱤᱴᱟᱨ ᱜᱟᱱ ᱦᱩᱭᱩᱜᱼᱟ᱾ ᱱᱚᱣᱟ 2023 ᱨᱮ ᱟᱹᱵᱤᱱ ᱱᱚᱣᱟ ᱞᱮᱝᱲᱟ ᱯᱨᱟᱭᱤᱡᱽ ᱡᱚᱢ ᱢᱟᱲᱟᱝ ᱨᱮ ᱚᱠᱟ ᱠᱚᱨᱮ ᱵᱤᱱ ᱪᱟᱞᱟᱣ ᱠᱟᱱᱟ ᱯᱨᱟᱭᱤᱡᱽ ᱡᱚᱢ? ᱟᱪᱪᱷᱟ, ᱯᱷᱟᱥᱴ ᱴᱟᱭᱤᱢ ᱱᱚᱰᱮ ᱜᱮᱵᱤᱱ ᱦᱮᱡ ᱟᱠᱟᱱᱟ, ᱤᱱᱟᱹᱠᱷᱟᱱ ᱯᱨᱟᱭᱤᱡᱽ ᱡᱚᱢ ᱨᱮᱱᱟᱜ ᱨᱟᱹᱥᱠᱟᱹ ᱫᱚ ᱢᱟᱲᱟᱝ ᱫᱚ ᱵᱟᱹᱵᱤᱱ ᱵᱩᱡᱷᱟᱹᱣ ᱟᱠᱟᱫᱟ, ᱤᱱᱟᱹᱠᱷᱟᱱ ᱱᱤᱭᱟᱹ ᱡᱮᱠᱷᱟ ᱡᱟᱦᱟᱸ ᱫᱚ ᱱᱚᱰᱮ ᱞᱮᱝᱲᱟ ᱯᱨᱟᱭᱤᱡᱽ ᱡᱚᱢ ᱵᱤᱱ ᱦᱮᱡ ᱟᱠᱟᱱᱟ, ᱱᱚᱰᱮ ᱛᱤᱱᱟᱹᱜ ᱨᱟᱹᱥᱠᱟᱹ ᱵᱤᱱ ᱵᱩᱡᱷᱟᱹᱣ ᱮᱫᱟ? ᱠᱷᱩᱵ ᱨᱟᱹᱥᱠᱟᱹ ᱜᱮᱵᱤᱱ ᱵᱩᱡᱷᱟᱹᱣ ᱮᱫᱟ᱾ ᱟᱨᱦᱚᱸ ᱡᱩᱫᱤ ᱱᱚᱝᱠᱟ ᱜᱮ ᱮᱴᱟᱜ ᱠᱚᱨᱮ ᱯᱨᱟᱭᱤᱡᱽ ᱡᱚᱢ ᱠᱚ ᱞᱟᱹᱭ ᱟᱯᱮᱭᱟ, ᱤᱱᱟᱹᱠᱷᱟᱱ ᱵᱤᱱ ᱥᱮᱱᱚᱜᱼᱟ ᱪᱮ ᱵᱟᱝ? ᱥᱮᱱᱚᱜ ᱜᱮᱭᱟ ᱵᱤᱱ? ᱥᱟᱹᱨᱤ ᱵᱤᱱ ᱞᱟᱹᱭᱟ, ᱨᱟᱹᱥᱠᱟᱹ ᱜᱮᱵᱤᱱ ᱵᱩᱡᱷᱟᱹᱣᱟ? ᱟᱪᱪᱷᱟ, ᱯᱨᱟᱭᱤᱡᱽ ᱪᱮᱫᱟᱜ ᱠᱚ ᱡᱚᱢ ᱠᱚᱣᱟ ᱞᱟᱹᱭ ᱵᱤᱱ ᱥᱮ, ᱯᱨᱟᱭᱤᱡᱽ ᱪᱮᱫᱟᱜ ᱠᱚ ᱡᱚᱢ ᱠᱚᱣᱟ? ᱡᱟᱦᱳᱠ, ᱵᱤᱴᱤ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ ᱡᱮ ᱯᱨᱟᱭᱤᱡᱽ ᱫᱚ ᱱᱚᱣᱟ ᱠᱷᱟᱹᱛᱤᱨ ᱠᱚ ᱡᱚᱢ ᱠᱚᱣᱟ ᱡᱮ ᱵᱟᱝ ᱤᱱᱟᱹ ᱠᱷᱚᱱ ᱯᱮᱲᱟ ᱠᱚ, ᱟᱭᱢᱟ ᱯᱮᱲᱟ ᱠᱚ ᱱᱮᱣᱛᱟ ᱠᱚᱣᱟ ᱠᱚ ᱟᱨ ᱱᱚᱰᱮ ᱫᱤᱥᱚᱢ ᱯᱮᱲᱟ ᱠᱚᱠᱚ ᱦᱤᱡᱩᱜᱼᱟ, ᱢᱤᱫᱴᱮᱱ ᱵᱟᱹᱫᱽ ᱴᱟᱺᱰᱤ ᱨᱮ ᱡᱚᱢᱟᱜ ᱧᱮᱯᱮᱞ ᱠᱟᱛᱮ ᱟᱹᱰᱤ ᱨᱟᱹᱥᱠᱟᱹ᱾ ᱟᱪᱪᱷᱟ, ᱚᱠᱟ ᱠᱷᱚᱱᱟᱜ ᱯᱮ ᱦᱮᱡ ᱟᱠᱟᱱᱟ ᱟᱯᱮ ᱱᱚᱰᱮ ᱯᱨᱟᱭᱤᱡᱽ ᱡᱚᱢ ᱛᱮ? ᱚᱠᱟ ᱟᱹᱛᱩ ᱠᱷᱚᱱᱟᱜ ᱯᱮ ᱦᱮᱡ ᱟᱠᱟᱱᱟ? ᱥᱩᱲᱤᱥᱟᱹᱭ ᱠᱷᱚᱱᱟᱜ᱾ ᱥᱩᱲᱤᱥᱟᱹᱭ ᱫᱚ ᱱᱚᱰᱮ ᱠᱷᱚᱱᱟᱜ ᱛᱤᱱᱟᱹᱜ ᱥᱟᱺᱜᱤᱧᱟ? ᱚ, ᱡᱷᱟᱹᱞ ᱜᱮᱭᱟ᱾ ᱟᱪᱪᱷᱟ, ᱱᱚᱰᱮ ᱯᱨᱟᱭᱤᱡᱽ ᱡᱚᱢ ᱱᱚᱣᱟ ᱢᱟᱲᱟᱝ ᱨᱮ, ᱛᱮᱦᱮᱧ ᱡᱟᱦᱟᱸ ᱵᱤᱱ ᱦᱮᱡ ᱟᱠᱟᱱᱟ ᱞᱮᱸᱰᱨᱟ, ᱱᱚᱣᱟ ᱢᱟᱲᱟᱝ ᱨᱮ ᱟᱨ ᱚᱠᱟ ᱠᱚᱨᱮ ᱵᱤᱱ ᱪᱟᱞᱟᱣ ᱟᱠᱟᱱᱟ? ᱚᱠᱟ ᱨᱮᱦᱚᱸ ᱵᱟᱹᱵᱤᱱ ᱪᱟᱞᱟᱣ ᱟᱠᱟᱱᱟ᱾ ᱟᱪᱪᱷᱟ, ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝ ᱱᱚᱰᱮ ᱦᱮᱡ ᱠᱟᱛᱮ ᱯᱨᱟᱭᱤᱡᱽ ᱡᱚᱢ ᱨᱮ? ᱵᱮᱥ ᱜᱮᱵᱤᱱ ᱵᱩᱡᱷᱟᱹᱣᱮᱫᱼᱟ ᱛᱚ? ᱟᱨ ᱫᱚᱥᱨᱟ ᱛᱮ ᱡᱩᱫᱤ ᱮᱴᱟᱜ ᱠᱚᱨᱮ ᱯᱨᱟᱭᱤᱡᱽ ᱡᱚᱢ ᱠᱚ ᱞᱟᱹᱭ ᱟᱹᱵᱤᱱᱟ, ᱤᱱᱟᱹᱠᱷᱟᱱ ᱪᱟᱞᱟᱜ ᱟᱹᱵᱤᱱ ᱪᱮ ᱵᱟᱝ? ᱥᱮᱱᱚᱜ ᱟᱹᱵᱤᱱ? ᱟᱪᱪᱷᱟ, ᱯᱨᱟᱭᱤᱡᱽ ᱪᱮᱫᱟᱜ ᱠᱚ ᱡᱚᱢ ᱠᱚᱣᱟ ᱞᱟᱹᱭ ᱵᱤᱱ ᱥᱮ? ᱟᱹᱵᱤᱱᱟᱜ ᱩᱭᱦᱟᱹᱨ ᱛᱮ ᱯᱨᱟᱭᱤᱡᱽ ᱪᱮᱫᱟᱜ ᱠᱚ ᱡᱚᱢ ᱠᱚᱣᱟ? ᱚ, ᱟᱹᱰᱤ ᱱᱟᱯᱟᱭ ᱞᱟᱹᱭ᱾ ᱯᱨᱟᱭᱤᱡᱽ ᱡᱚᱢ ᱞᱮᱠᱚ ᱠᱷᱟᱱ ᱯᱮᱲᱟ ᱥᱟᱞᱟᱜ ᱠᱚ ᱧᱮᱯᱮᱞ ᱟᱠᱚ, ᱧᱟᱯᱟᱢ ᱟᱠᱚ᱾ ᱟᱪᱪᱷᱟ, ᱟᱹᱵᱤᱱ ᱪᱮᱫ ᱵᱤᱱ ᱞᱟᱹᱭᱟ, ᱯᱨᱟᱭᱤᱡᱽ ᱪᱮᱫ ᱠᱷᱟᱹᱛᱤᱨ ᱠᱚ ᱡᱚᱢ ᱠᱚᱣᱟ? ᱚ, ᱡᱟᱦᱳᱠ, ᱟᱹᱰᱤ ᱱᱟᱯᱟᱭ ᱠᱟᱛᱷᱟ᱾ ᱯᱨᱟᱭᱤᱡᱽ ᱫᱚ ᱢᱤᱫ ᱵᱟᱨ ᱠᱩᱴᱤ ᱜᱮ, ᱵᱟᱹᱠᱤ ᱯᱨᱟᱭᱤᱡᱽ ᱡᱚᱢ ᱨᱮ ᱟᱹᱰᱤ ᱟᱭᱢᱟ ᱯᱮᱲᱟ ᱥᱟᱞᱟᱜ ᱧᱮᱯᱮᱞᱟ, ᱫᱩᱲᱩᱵ ᱧᱟᱯᱟᱢ ᱠᱟᱛᱮ ᱟᱹᱰᱤ ᱟᱹᱰᱤ ᱱᱟᱯᱟᱭ ᱠᱤᱱ ᱞᱟᱹᱭ ᱠᱮᱜᱼᱟ᱾ ᱟᱭᱳ ᱛᱟᱹᱠᱤᱱ ᱡᱟᱦᱳᱠ, ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱯᱨᱟᱭᱤᱡᱽ ᱡᱚᱢ ᱯᱮ ᱦᱮᱡ ᱟᱠᱟᱱᱟ, ᱞᱟᱹᱭ ᱢᱮᱥᱮ᱾ ᱵᱮᱱᱟᱣ ᱜᱟᱹᱰᱭᱟᱹ ᱫᱚ ᱛᱤᱱᱟᱹᱜ ᱥᱟᱺᱜᱤᱧᱟ ᱱᱚᱰᱮ ᱠᱷᱚᱱ? 8 ᱠᱤᱞᱳᱢᱤᱴᱟᱨ ᱜᱟᱱ ᱦᱩᱭᱩᱜᱼᱟ᱾ ᱟᱪᱪᱷᱟ, ᱱᱚᱣᱟ ᱢᱟᱲᱟᱝ ᱨᱮ 2023 ᱨᱮ ᱮᱴᱟᱜ ᱠᱚᱨᱮ ᱚᱠᱟ ᱠᱚᱨᱮ ᱯᱨᱟᱭᱤᱡᱽ ᱡᱚᱢ ᱯᱮ ᱪᱟᱞᱟᱣ ᱠᱟᱱᱟ? ᱵᱟᱯᱮ ᱪᱟᱞᱟᱣ ᱠᱟᱱᱟ? ᱛᱚᱵᱮ ᱱᱚᱰᱮ ᱜᱮ ᱯᱩᱭᱞᱩ ᱯᱮ ᱦᱮᱡ ᱞᱮᱱᱟ ᱯᱨᱟᱭᱤᱡᱽ ᱡᱚᱢ? ᱛᱚᱵᱮ ᱱᱚᱰᱮ ᱯᱩᱭᱞᱩ ᱯᱮ ᱦᱮᱡ ᱞᱮᱱᱟ, ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ? ᱟᱪᱪᱷᱟ, ᱢᱤᱫᱴᱟᱝ ᱠᱩᱠᱞᱤ, ᱡᱮ ᱵᱟᱝᱟ ᱯᱨᱟᱭᱤᱡᱽ ᱪᱮᱫᱟᱜ ᱠᱚ ᱡᱚᱢ ᱠᱚᱣᱟ, ᱪᱮᱫᱟᱜ ᱩᱭᱦᱟᱹᱨ ᱠᱟᱛᱮ? ᱛᱟᱣ ᱟᱹᱰᱤ ᱱᱟᱯᱟᱭ᱾ ᱵᱤᱴᱤ, ᱟᱹᱵᱤᱱ ᱵᱤᱱ ᱵᱟᱲᱟᱭᱟ ᱯᱨᱟᱭᱤᱡᱽ ᱪᱮᱫᱟᱜ ᱠᱚ ᱧᱟᱢᱟ? ᱟᱪᱪᱷᱟ, ᱟᱭᱳ, ᱟᱹᱵᱤᱱ ᱵᱤᱱ ᱵᱟᱲᱟᱭᱟ ᱯᱨᱟᱭᱤᱡᱽ ᱪᱮᱫᱟᱜ ᱠᱚ ᱧᱟᱢᱟ? ᱛᱚ ᱡᱟᱣ ᱯᱨᱟᱭᱤᱡᱽ ᱫᱚ ᱫᱤᱥᱚᱢ ᱦᱚᱲ ᱠᱚ ᱡᱟᱦᱟᱸ ᱢᱤᱫᱴᱮᱱ ᱧᱮᱯᱮᱞ ᱟᱵᱚ, ᱡᱚᱢ ᱢᱤᱫ ᱟᱵᱚ, ᱨᱟᱹᱥᱠᱟᱹ ᱢᱤᱫ ᱧᱮᱯᱮᱞ ᱟᱛᱮ, ᱢᱤᱫᱴᱮᱱ ᱡᱟᱨᱣᱟ ᱠᱟᱛᱮ ᱟᱹᱰᱤ ᱨᱟᱹᱥᱠᱟᱹ ᱵᱩᱡᱷᱟᱹᱜᱼᱟ᱾ ᱛᱚᱵᱮ ᱡᱟᱦᱟᱸ ᱵᱟᱲᱟᱭ, ᱛᱚᱵᱮ ᱚᱞᱪᱤᱠᱤ ᱨᱮᱱᱟᱜ ᱚᱠᱟ ᱠᱚᱫᱚ ᱨᱟᱦᱟ ᱟᱲᱟᱝ ᱠᱚ ᱢᱮᱛᱟᱜᱼᱟ? ᱞᱟᱹᱭ ᱵᱤᱱ ᱥᱮ, ᱚᱠᱟ ᱠᱚᱫᱚ ᱨᱟᱦᱟ ᱟᱲᱟᱝ ᱠᱚ ᱢᱮᱛᱟᱜᱼᱟ? ᱚ, ᱡᱟ ᱦᱳ, ᱱᱩᱠᱤᱱ ᱵᱤᱴᱤ ᱛᱟᱹᱠᱤᱱ ᱚᱞᱪᱤᱠᱤ ᱨᱮᱱᱟᱜ ᱨᱟᱦᱟ ᱟᱲᱟᱝ ᱟᱹᱰᱤ ᱱᱟᱯᱟᱭ ᱠᱤᱱ ᱞᱟᱹᱭ ᱠᱮᱜᱼᱟ, ᱴᱷᱟᱹᱣᱠᱟᱹ ᱥᱟᱺᱦᱤᱡ ᱠᱤᱱ ᱞᱟᱹᱭ ᱠᱮᱜᱼᱟ᱾ ᱟᱨ ᱡᱟᱦᱟᱸ ᱠᱤᱱ ᱞᱟᱹᱭ ᱠᱮᱜᱼᱟ, ᱚᱱᱟ ᱥᱟᱹᱨᱤ ᱜᱮᱠᱤᱱ ᱞᱟᱹᱭ ᱟᱠᱟᱜᱼᱟ᱾ ᱨᱟᱦᱟ ᱟᱲᱟᱝ ᱫᱚ ᱚ, ᱟ, ᱤ, ᱩ, ᱮ, ᱚ᱾ ᱛᱚᱵᱮ ᱠᱷᱟᱱ ᱱᱚᱰᱮ ᱠᱷᱚᱱ ᱵᱟᱲᱟᱭᱚᱜ ᱠᱟᱱᱟ ᱡᱮ ᱵᱟᱝᱟ, 220 ᱚᱞᱪᱤᱠᱤ ᱡᱟᱦᱟᱸ ᱡᱚᱥ ᱚᱞᱪᱤᱠᱤ ᱥᱮᱴᱮᱨᱚᱜ ᱠᱟᱱᱟ, ᱱᱚᱣᱟ ᱨᱮ ᱱᱤᱦᱟᱹᱛᱤ ᱥᱟᱹᱛ ᱦᱩᱭᱩᱜᱼᱟ ᱢᱮᱱᱛᱮ ᱟᱹᱞᱤᱧ ᱞᱤᱧ ᱴᱷᱤᱠᱟᱹ ᱫᱟᱲᱮᱭᱟᱜ ᱠᱟᱱᱟ᱾